ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱠᱷᱟᱴᱚ ᱛᱮ ᱛᱮᱦᱮᱧᱟᱜ ᱠᱷᱚᱵᱚᱨ ᱠᱚ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱰᱮᱯᱩᱴᱮᱥᱚᱱ ᱧᱮᱞ ᱠᱟᱛᱮ ᱰᱟᱠᱛᱟᱨ ᱨᱚᱢᱮᱥ ᱠᱤᱥᱠᱩᱣᱟᱜ ᱵᱚᱫᱞᱤ ᱧᱮᱞ ᱥᱩᱫᱷᱟᱹᱨ ᱞᱟᱹᱜᱤᱫ ᱫᱚᱠᱷᱤᱱ ᱫᱤᱱᱟᱡᱽᱯᱩᱨ CMOH Sukumar ᱫᱮ ᱯᱚᱱᱚᱛ ᱨᱮᱭᱟᱜ ᱥᱟᱥᱛᱷᱚ ᱵᱷᱚᱵᱚᱱ ᱨᱮ ᱢᱮᱞ ᱮ ᱵᱷᱮᱡᱟᱣ ᱟᱠᱟᱫᱟ ᱢᱮᱱᱛᱮ ᱠᱷᱚᱵᱚᱨ ᱠᱟᱜᱚᱡᱽ ᱨᱮ ᱥᱚᱫᱚᱨ ᱟᱠᱟᱱᱟ᱾ ᱫᱟᱨᱟᱭ ᱠᱟᱱ 28 ᱱᱚᱵᱷᱮᱢᱵᱚᱨ ᱚᱡᱳᱫᱽᱫᱷᱟ ᱯᱷᱚᱨᱮᱥᱴ ᱨᱮᱧᱡᱽ ᱚᱯᱷᱤᱥ ᱨᱮ ᱯᱨᱚᱠᱨᱤᱛᱤ ᱵᱟᱪᱟᱣ ᱟᱹᱫᱤᱵᱟᱹᱥᱤ ᱵᱟᱪᱟᱣ ᱢᱚᱧᱪᱚ ᱯᱟᱦᱴᱟ ᱠᱷᱚᱱ ᱫᱟᱹᱵᱤ ᱥᱟᱠᱟᱢ ᱪᱟᱞᱚᱜ ᱞᱟᱹᱜᱤᱫ᱾ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱠᱷᱚᱱ ᱫᱟᱨᱟᱭ ᱠᱟᱱ 28 ᱱᱚᱵᱷᱮᱢᱵᱚᱨ ᱞᱩᱜᱩᱵᱩᱨᱩ ᱜᱷᱟᱱᱴᱟᱵᱟᱲᱤ ᱫᱷᱚᱨᱚᱢᱜᱟᱲ ᱠᱚᱢᱤᱴᱤᱭᱟᱜ ᱯᱩᱛᱞᱟᱹ ᱫᱟᱦᱚᱱ ᱠᱟᱹᱢᱤᱦᱚᱨᱟ᱾ ᱯᱨᱚᱯᱷᱮᱥᱚᱨ ᱯᱟᱯᱤᱭᱟ ᱢᱟᱱᱰᱤ ᱵᱤᱪᱟᱹᱨᱮ ᱧᱟᱢ ᱢᱟ ᱟᱨ ᱫᱳᱥᱤ ᱠᱚ ᱥᱟᱥᱮᱛ ᱠᱚ ᱧᱟᱢ ᱢᱟ, ᱚᱱᱟ ᱞᱟᱹᱭᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱚᱵᱚᱝ ᱢᱩᱞᱩᱠ ᱫᱚ ᱥᱚᱵᱚᱝ ᱠᱚᱞᱮᱡᱽ ᱟᱨ ᱵᱤᱫᱽᱫᱟᱥᱟᱜᱚᱨ ᱤᱭᱩᱱᱤᱵᱷᱟᱨᱥᱤᱴᱤ ᱨᱮ ᱨᱟᱸᱜᱟᱣᱱᱟ ᱡᱟᱢᱮᱞᱟᱭ ᱠᱷᱚᱡᱚᱜ ᱠᱟᱱᱟ᱾ ᱵᱟᱸᱠᱩᱲᱟ ᱡᱮᱞᱟ ᱨᱟᱱᱤᱵᱟᱸᱫᱷ ᱵᱞᱚᱠ ᱨᱮ ᱟᱹᱰᱤ ᱡᱚᱢᱚᱠ ᱯᱷᱩᱴᱵᱚᱞ ᱠᱷᱮᱞᱳᱰ ᱦᱮᱯᱨᱟᱣ ᱦᱩᱭᱮᱱᱟ᱾ ᱰᱟᱠᱛᱟᱨ ᱨᱚᱢᱮᱥ ᱠᱤᱥᱠᱩᱣᱟᱜ ᱵᱚᱫᱞᱤ ᱟᱨ ᱩᱱᱤ ᱪᱮᱛᱟᱱ ᱡᱟᱹᱛ ᱞᱟᱹᱭᱛᱮ ᱮᱜᱮᱨ ᱨᱳᱦᱤᱛ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱞᱜᱟ ᱛᱮᱫᱚ ᱵᱟᱝ ᱠᱚ ᱥᱟᱦᱟᱣ ᱟᱠᱟᱫᱟ᱾ ᱱᱚᱣᱟ ᱨᱮᱭᱟᱜ ᱡᱚᱵᱟᱵ ᱧᱟᱢ ᱞᱟᱹᱜᱤᱫ ᱫᱚᱠᱷᱤᱱ ᱫᱤᱱᱟᱡᱽᱯᱩᱨ CMOH ᱜᱷᱮᱨᱟᱣ ᱨᱮᱭᱟᱜ ᱪᱤᱛᱟᱹᱨ ᱥᱳᱥᱟᱞ ᱢᱤᱰᱤᱭᱟ ᱛᱟᱞᱟ ᱛᱮᱵᱚᱱ ᱧᱮᱞ ᱟᱠᱟᱫᱟ᱾ ᱱᱤᱭᱩᱡᱽ ᱯᱮᱯᱟᱨ ᱠᱷᱚᱱ ᱜᱮ ᱵᱟᱰᱟᱭᱚᱜ ᱠᱟᱱᱟ ᱵᱟᱝᱢᱟ CMOH ᱫᱚ ᱰᱟᱠᱛᱟᱨ ᱠᱤᱥᱠᱩᱣᱟᱜ ᱵᱚᱫᱞᱤ ᱵᱟᱨᱮᱛᱮ ᱯᱚᱱᱚᱛ ᱥᱟᱥᱛᱷᱚ ᱵᱷᱚᱵᱚᱱᱮ ᱥᱩᱫᱷᱟᱹᱨ ᱟᱹᱨᱩᱭ ᱢᱟ, ᱱᱚᱣᱟ ᱠᱷᱚᱡᱽ ᱠᱟᱛᱮ ᱢᱮᱞ ᱮ ᱠᱳᱞ ᱟᱠᱟᱫᱟ᱾ ᱯᱨᱚᱠᱨᱤᱛᱤ ᱵᱟᱪᱟᱣ ᱟᱹᱫᱤᱵᱟᱹᱥᱤ ᱵᱟᱪᱟᱣ ᱢᱚᱧᱪᱚ ᱫᱚ ᱫᱟᱨᱟᱭ ᱠᱟᱱ 28 ᱱᱚᱵᱷᱮᱢᱵᱚᱨ ᱚᱡᱳᱫᱽᱫᱷᱟ ᱯᱷᱚᱨᱮᱥᱴ ᱨᱮᱧᱡᱽ ᱚᱯᱷᱤᱥ ᱨᱮ ᱫᱟᱹᱵᱤ ᱥᱟᱠᱟᱢᱮ ᱪᱟᱞ ᱞᱟᱹᱜᱤᱫ᱾ ᱚᱱᱟᱨᱮ ᱱᱚᱝᱠᱟᱱ ᱫᱟᱹᱵᱤ ᱠᱚᱠᱚ ᱥᱟᱢᱟᱝ ᱞᱟᱹᱜᱤᱫ᱾ ᱟᱡᱚᱫᱤᱭᱟᱹ ᱵᱩᱨᱩ ᱵᱟᱢᱱᱤ ᱡᱷᱟᱨᱱᱟ ᱨᱮ ᱴᱩᱨᱤᱡᱚᱢ ᱠᱷᱚᱱ ᱧᱟᱢᱚᱜ ᱠᱟᱱ ᱥᱟᱱᱟᱢ ᱞᱮᱠᱟᱱ ᱧᱟᱢᱚᱜ ᱛᱮᱭᱟᱜ ᱨᱮ ᱵᱟᱹᱲᱩᱣᱟᱡᱟᱨᱟ, ᱫᱩᱞᱜᱩᱵᱮᱲᱟ, ᱵᱟᱸᱫᱷᱜᱷᱩᱴᱩ ᱜᱨᱟᱢ ᱥᱚᱵᱷᱟ ᱟᱹᱭᱫᱟᱹᱨ ᱛᱟᱦᱮᱱ ᱛᱟᱭ ᱢᱟ᱾ ᱵᱟᱢᱱᱤ ᱡᱷᱟᱨᱱᱟ ᱨᱮ ᱡᱟᱦᱟᱱ ᱩᱛᱱᱟᱹᱣ ᱠᱟᱹᱢᱤᱦᱚᱨᱟ ᱧᱮᱞ ᱵᱟᱜᱟᱣᱟᱭ ᱵᱟᱹᱲᱩᱣᱟᱡᱟᱨᱟ, ᱫᱩᱞᱜᱩᱵᱮᱲᱟ, ᱵᱟᱸᱫᱷᱜᱷᱩᱴᱩ ᱜᱨᱟᱢ ᱥᱚᱵᱷᱟ᱾ ᱴᱷᱩᱲᱜᱟ ᱵᱟᱱᱫᱩ ᱠᱟᱱᱴᱷᱟᱲ ᱫᱟᱜ ᱯᱨᱚᱠᱚᱞᱯᱚ ᱵᱟᱹᱛᱤᱞᱚᱜ ᱢᱟ᱾ ᱟᱡᱚᱫᱤᱭᱟᱹ ᱵᱩᱨᱩ ᱨᱮ ᱠᱚᱞᱮᱡᱽ ᱦᱩᱭᱩᱜ ᱢᱟ᱾ ᱵᱤᱨ ᱦᱟᱥᱟ ᱟᱨ ᱟᱹᱫᱤᱵᱟᱹᱥᱤᱭᱟᱜ ᱦᱟᱥᱟ ᱫᱤᱠᱩᱣᱟᱜ ᱛᱤᱨᱮ ᱟᱞᱚ ᱪᱟᱞᱟᱜ ᱢᱟ᱾ ᱮᱢᱟᱱ ᱮᱢᱟᱱ ᱫᱟᱹᱵᱤ ᱠᱚ ᱟᱛᱮ ᱯᱨᱚᱠᱨᱤᱛᱤ ᱵᱟᱧᱪᱟᱣ ᱟᱹᱫᱤᱵᱟᱹᱥᱤ ᱵᱟᱧᱪᱟᱣ ᱢᱚᱧᱪᱚ ᱫᱚ ᱫᱟᱹᱵᱤ ᱥᱟᱠᱟᱢᱮ ᱪᱟᱞ ᱞᱟᱹᱜᱤᱫ᱾ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱠᱷᱚᱱ ᱫᱟᱨᱟᱭ ᱠᱟᱱ 28 ᱱᱚᱵᱷᱮᱢᱵᱚᱨ ᱞᱩᱜᱩᱵᱩᱨᱩ ᱜᱷᱟᱱᱴᱟᱵᱟᱲᱤ ᱫᱷᱚᱨᱚᱢᱜᱟᱲ ᱠᱚᱢᱤᱴᱤᱭᱟᱜ ᱯᱩᱛᱞᱟᱹ ᱠᱚ ᱫᱟᱦᱚᱱ ᱞᱟᱹᱜᱤᱫ᱾ ᱞᱩᱜᱩᱵᱩᱨᱩ ᱜᱷᱟᱱᱴᱟᱵᱟᱲᱤ ᱠᱷᱚᱱ ᱥᱟᱨᱱᱟ ᱫᱷᱚᱨᱚᱢ ᱠᱚᱞᱚᱢ ᱠᱳᱰ ᱨᱮᱭᱟᱜ ᱫᱟᱹᱵᱤ ᱵᱟᱝ ᱨᱟᱠᱟᱵ ᱟᱠᱟᱱᱟ᱾ ᱞᱩᱜᱩᱵᱩᱨᱩ ᱜᱷᱟᱱᱴᱟᱵᱟᱲᱤ ᱨᱮ ᱦᱤᱱᱫᱩ ᱢᱚᱱᱫᱤᱨ ᱢᱩᱨᱛᱤ ᱮᱢᱟᱱ ᱵᱮᱱᱟᱜ ᱠᱟᱱ ᱨᱮᱦᱚᱸ ᱠᱚᱢᱤᱴᱤ ᱵᱟᱝ ᱠᱚ ᱢᱮᱫ ᱞᱩᱛᱩᱨᱟᱜ ᱠᱟᱱᱟ᱾ ᱡᱷᱟᱲᱠᱷᱚᱸᱰ ᱢᱩᱠᱷᱭᱚᱢᱚᱱᱛᱨᱤ ᱦᱮᱢᱚᱱᱛᱚ ᱥᱚᱨᱮᱱ ᱢᱟᱨᱟᱝ ᱯᱮᱲᱟ ᱞᱮᱠᱟᱛᱮ ᱦᱮᱡ ᱠᱟᱛᱮ ᱥᱚᱨᱠᱟᱨᱤ ᱥᱚᱢᱯᱚᱛᱤ ᱵᱤᱞᱟᱹᱣ ᱮᱢᱟᱱ ᱥᱚᱨᱠᱟᱨᱤ ᱠᱟᱹᱢᱤ ᱦᱚᱨᱟ ᱮᱫᱟᱭ᱾ ᱯᱩᱡᱟᱹ ᱴᱷᱟᱶ ᱨᱮ ᱳᱢ ᱚᱞ ᱛᱟᱦᱮᱱ ᱠᱟᱱᱟ᱾ ᱮᱢᱟᱱ ᱮᱢᱟᱱ ᱵᱤᱨᱩᱫᱷ ᱠᱟᱛᱮ ᱵᱤᱦᱟᱨ, ᱵᱮᱝᱜᱚᱞ, ᱟᱥᱟᱢ, ᱩᱲᱤᱥᱥᱟ, ᱡᱷᱟᱲᱠᱷᱚᱸᱰ ᱨᱮ ᱱᱚᱝᱠᱟᱱ ᱫᱟᱦᱚᱱ ᱠᱟᱹᱢᱤ ᱦᱚᱨᱟ ᱠᱚ ᱥᱟᱵ ᱟᱠᱟᱫᱟ᱾ ᱯᱨᱚᱯᱷᱮᱥᱚᱨ ᱯᱟᱯᱤᱭᱟ ᱢᱟᱱᱰᱤ ᱡᱟᱦᱟᱸᱛᱮ ᱵᱤᱪᱟᱹᱨᱮ ᱧᱟᱢ ᱢᱟ, ᱚᱱᱟ ᱞᱟᱹᱭᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱥᱚᱵᱚᱝ ᱠᱚᱞᱮᱡᱽ ᱟᱨ ᱵᱤᱫᱽᱫᱟᱥᱟᱜᱚᱨ ᱤᱭᱩᱱᱤᱵᱷᱟᱨᱥᱤᱴᱤ ᱨᱮ ᱵᱤᱠᱠᱷᱳᱵᱷ ᱥᱚᱢᱟᱵᱮᱥ ᱞᱟᱹᱜᱤᱫ ᱮ ᱥᱟᱯᱲᱟᱜ ᱠᱟᱱᱟ᱾ ᱱᱚᱣᱟ ᱵᱟᱨᱮ ᱛᱮᱜᱮ ᱥᱚᱵᱚᱝ ᱢᱩᱞᱩᱠ ᱯᱟᱨᱜᱟᱱᱟ ᱢᱟᱹᱱ ᱢᱤᱴᱷᱩᱱ ᱢᱩᱨᱢᱩ ᱥᱟᱶ ᱨᱚᱯᱚᱲ ᱦᱩᱭ ᱞᱮᱱᱟ᱾ ᱥᱚᱵᱚᱝ ᱥᱚᱡᱚᱱᱤᱠᱟᱱᱛᱚ ᱢᱚᱦᱟᱵᱤᱫᱽᱫᱟᱞᱚᱭ ᱥᱚᱵᱚᱝ ᱠᱚᱞᱮᱡᱽ ᱨᱮ ᱡᱟᱦᱟᱸ ᱯᱟᱯᱤᱭᱟ ᱢᱟᱱᱰᱤ ᱤᱫᱤ ᱠᱟᱛᱮ ᱢᱤᱫᱴᱟᱝ ᱪᱷᱟᱹᱛᱤᱠ ᱮᱥᱤᱥᱴᱮᱱᱴ ᱯᱨᱚᱯᱷᱮᱥᱚᱨ ᱱᱤᱨᱢᱚᱞ ᱵᱮᱨᱟ ᱨᱚᱲ ᱢᱟᱞᱟ ᱞᱮᱫᱮᱭᱟᱭ ᱡᱮ ᱥᱟᱱᱛᱟᱲ ᱫᱚ ᱚᱠᱚᱭ ᱫᱟᱨᱮ ᱨᱮᱠᱚ ᱟᱠᱟᱜᱼᱟ, ᱩᱱᱠᱩ ᱜᱮ ᱥᱟᱱᱛᱟᱲ ᱠᱚ ᱢᱮᱛᱟ ᱠᱚᱣᱟ᱾ ᱱᱚᱜᱼᱚᱭ ᱡᱮ ᱢᱤᱫᱴᱟᱝ ᱥᱟᱱᱛᱟᱲ ᱢᱤᱫᱴᱟᱝ ᱚᱯᱚᱢᱟᱱ ᱦᱟᱹᱲᱩ ᱥᱟᱶ ᱢᱤᱫᱴᱟᱝ ᱛᱩᱞᱚᱱᱟ, ᱱᱚᱣᱟ ᱤᱫᱤ ᱠᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱲᱜᱚᱯᱩᱨ ᱛᱚᱞᱞᱟᱴ ᱟᱜ ᱟᱹᱭᱩᱨ ᱛᱮ ᱯᱤᱝᱞᱟ ᱟᱨ ᱥᱚᱵᱚᱝ ᱢᱩᱞᱩᱠ ᱯᱟᱨᱜᱟᱱᱟ ᱵᱟᱵᱟ ᱫᱩᱠ ᱵᱮᱡᱟᱨ ᱠᱤᱱ ᱥᱚᱫᱚᱨ ᱠᱟᱛᱮ ᱡᱟᱦᱟᱸ 19/10/2021 ᱛᱟᱹᱨᱤᱠᱷ ᱦᱚᱨ ᱡᱟᱸᱜᱮ ᱠᱟᱹᱢᱤ ᱦᱚᱨᱟ ᱠᱤᱱ ᱥᱟᱵ ᱞᱮᱫᱼᱟ᱾ ᱥᱟᱶᱛᱮ ᱱᱚᱣᱟ ᱤᱫᱤ ᱠᱟᱛᱮ ᱯᱨᱤᱵᱷᱮᱱᱥᱚᱱ ᱚᱯᱷ ᱮᱴᱨᱚᱥᱤᱴᱤ ᱨᱮ ᱠᱮᱥ ᱫᱟᱹᱠᱷᱤᱞ ᱦᱩᱭ ᱞᱮᱱᱟ ᱯᱟᱨᱜᱟᱱᱟ ᱢᱚᱦᱚᱞ ᱠᱷᱚᱱ ᱯᱟᱯᱤᱭᱟ ᱢᱟᱱᱰᱤ ᱤᱫᱤ ᱠᱟᱛᱮ᱾ ᱯᱩᱞᱤᱥ ᱟᱸᱥ ᱠᱚ ᱠᱟᱛᱷᱟ ᱠᱚ ᱮᱢᱟᱫ ᱞᱮ ᱛᱟᱦᱮᱸᱫ, ᱵᱟᱝᱢᱟ ᱱᱚᱣᱟ ᱛᱚᱫᱚᱱᱛᱚᱭᱟᱠᱚ᱾ ᱱᱩᱱ ᱫᱤᱱ ᱦᱩᱭ ᱯᱟᱨᱚᱢᱮᱱ ᱨᱮᱦᱚᱸ ᱯᱩᱞᱤᱥ ᱠᱤᱱᱛᱩ ᱛᱮᱦᱮᱧ ᱯᱚᱫᱚᱠᱷᱮᱯ ᱦᱚᱸ ᱵᱟᱠᱚ ᱦᱟᱛᱟᱣ ᱠᱮᱫᱟ᱾ ᱢᱮᱱᱴᱟᱞᱤ ᱯᱨᱚᱵᱞᱮᱢ ᱢᱮᱱᱟᱜ ᱛᱮ ᱯᱟᱯᱤᱭᱟ ᱢᱟᱱᱰᱤ ᱠᱚᱞᱮᱡᱽ ᱠᱷᱚᱱ ᱞᱟᱜᱟᱣ ᱜᱤᱰᱤ ᱨᱮᱭᱟᱜ ᱢᱤᱫᱴᱟᱝ ᱪᱚᱠᱨᱟᱱᱛᱚ ᱠᱚ ᱟᱲᱟᱣ ᱠᱟᱫᱟ᱾ ᱚᱱᱠᱟ ᱞᱮᱠᱟᱛᱮ ᱫᱚᱥᱟᱨ ᱠᱟᱨᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱮᱵᱚᱝ ᱥᱟᱶᱛᱮ ᱮᱴᱟᱜ ᱮᱴᱟᱜ ᱜᱟᱛᱟᱠ ᱡᱟᱦᱟᱸ ᱥᱚᱝᱜᱚᱴᱷᱚᱱ ᱠᱚ ᱢᱮᱱᱟᱜ ᱠᱚᱣᱟ, ᱠᱷᱮᱨᱣᱟᱞᱟᱜ, ᱢᱩᱱᱰᱟ ᱵᱷᱩᱢᱤᱡᱽ ᱠᱚᱣᱟᱜ, ᱚᱱᱟ ᱤᱫᱤ ᱠᱟᱛᱮ 13ᱭ ᱰᱤᱥᱮᱢᱵᱚᱨ ᱢᱤᱫᱴᱟᱝ ᱠᱟᱹᱢᱤ ᱦᱚᱨᱟ ᱥᱟᱵᱚᱜ ᱠᱟᱱᱟ᱾ ᱚᱱᱟ ᱫᱚ ᱦᱩᱭᱩᱜ ᱠᱟᱱᱟ 13ᱭ ᱰᱤᱥᱮᱢᱵᱚᱨ ᱦᱤᱞᱳᱜ ᱯᱟᱯᱤᱭᱟ ᱢᱟᱱᱰᱤ ᱥᱟᱶ ᱦᱩᱭ ᱟᱠᱟᱱ ᱱᱟᱦᱟᱪᱟᱨ ᱵᱤᱨᱩᱫᱽ ᱨᱮ ᱥᱚᱵᱚᱝ ᱠᱚᱞᱮᱡᱽ ᱨᱮᱱ ᱯᱨᱤᱱᱥᱤᱯᱟᱞ ᱥᱟᱶ ᱯᱨᱚᱯᱷᱮᱥᱚᱨ ᱱᱤᱨᱢᱚᱞ ᱵᱮᱨᱟ ᱠᱚᱞᱮᱡᱽ ᱠᱷᱚᱱ ᱵᱚᱦᱤᱥᱠᱟᱨ ᱫᱟᱹᱵᱤ ᱥᱟᱢᱟᱝ ᱟᱛᱮ ᱥᱚᱵᱚᱝ ᱠᱚᱞᱮᱡᱽ ᱟᱨ ᱵᱤᱫᱽᱫᱟᱥᱟᱜᱚᱨ ᱤᱭᱩᱱᱤᱵᱷᱟᱨᱥᱤᱴᱤ ᱨᱮ ᱵᱤᱠᱠᱷᱳᱵᱷ ᱚᱵᱚᱥᱛᱷᱟᱱ ᱠᱟᱹᱢᱤ ᱦᱚᱨᱟ ᱞᱮ ᱥᱟᱯᱲᱟᱣ ᱮᱫᱟ᱾ ᱟᱪᱪᱷᱟ, ᱟᱪᱪᱷᱟ᱾ ᱛᱚ ᱛᱤᱱ ᱵᱷᱳᱨ ᱱᱚᱣᱟ ᱫᱚ ᱚᱱᱤᱨᱫᱤᱥᱴᱚ ᱠᱟᱞ ᱠᱟᱹᱢᱤ ᱦᱚᱨᱟ ᱥᱟᱵᱚᱜ ᱠᱟᱱᱟ᱾ ᱥᱚᱨᱚᱱ ᱠᱚᱞᱮᱡᱽ ᱨᱮ ᱥᱟᱶᱛᱮ ᱵᱤᱫᱽᱫᱟᱥᱟᱜᱚᱨ ᱤᱭᱩᱱᱤᱵᱷᱟᱨᱥᱤᱴᱤ ᱨᱮ᱾ ᱛᱤᱱ ᱵᱷᱳᱨ ᱯᱨᱚᱯᱷᱮᱥᱚᱨ ᱱᱤᱨᱢᱚᱞ ᱵᱮᱨᱟ ᱟᱨ ᱯᱨᱤᱱᱥᱤᱯᱟᱞ ᱛᱚᱯᱚᱱ ᱫᱚᱛᱛᱚ ᱠᱚᱞᱮᱡᱽ ᱠᱷᱚᱱ ᱵᱟᱠᱚ ᱵᱚᱦᱤᱥᱠᱟᱨ ᱠᱤᱱᱟ ᱮᱵᱚᱝ ᱵᱟᱠᱚ ᱜᱨᱮᱯᱛᱟᱨ ᱠᱤᱱᱟ, ᱩᱱ ᱵᱷᱳᱨ ᱫᱚ ᱟᱱᱫᱳᱞᱚᱱ ᱪᱟᱹᱞᱩᱜ ᱛᱟᱞᱮᱭᱟ᱾ ᱟᱪᱪᱷᱟ, ᱟᱫᱚ ᱦᱚᱸᱜᱼᱚᱭ ᱡᱮ ᱧᱮᱞᱚᱜ ᱠᱟᱱᱟ ᱱᱚᱛᱮ ᱫᱚᱠᱠᱷᱤᱱ ᱫᱤᱱᱟᱡᱽᱯᱩᱨ ᱨᱮ ᱨᱚᱢᱮᱥ ᱠᱤᱥᱠᱩ, ᱰᱮᱯᱩᱴᱤ CMOH, ᱱᱩᱭᱟᱜ ᱜᱷᱚᱴᱚᱱᱟ ᱦᱚᱸ ᱱᱚᱝᱠᱟ ᱡᱟᱹᱛ ᱤᱫᱤ ᱠᱟᱛᱮ ᱠᱚ ᱮᱜᱮᱨᱮ ᱠᱟᱱᱟ ᱥᱮᱠᱚ ᱛᱟᱨᱯᱚᱨᱮ ᱠᱚ ᱵᱚᱫᱞᱤᱭᱮ ᱠᱟᱱᱟ᱾ ᱛᱟᱨᱯᱚᱨ ᱱᱚᱣᱟ ᱯᱟᱯᱤᱭᱟ ᱢᱟᱱᱰᱤ ᱨᱮᱱᱟᱜ ᱜᱷᱚᱴᱚᱱᱟ, ᱟᱨᱚ ᱢᱟᱪᱮᱫ, ᱢᱟᱱᱮ ᱚᱱᱟ ᱦᱚᱸ ᱱᱚᱨᱛᱷ ᱵᱮᱝᱜᱚᱞ ᱥᱟᱭᱤᱰ ᱨᱮ, ᱚᱱᱟ ᱦᱚᱸ ᱦᱚᱸᱜᱼᱚᱭ ᱡᱮ ᱡᱟᱹᱛ ᱪᱮᱛᱟᱱ ᱨᱮ ᱢᱤᱫᱴᱟᱝ ᱵᱟᱨ ᱵᱟᱨ ᱢᱤᱫᱴᱟᱝ ᱜᱷᱚᱴᱚᱱᱟ ᱜᱷᱚᱴᱟᱜ ᱠᱟᱱᱟ ᱟᱨ ᱪᱮᱫ᱾ ᱟᱫᱚ ᱦᱚᱸᱜᱼᱚ ᱱᱚᱣᱟ ᱜᱷᱚᱴᱚᱱᱟ ᱚᱠᱟ ᱞᱮᱠᱟᱱᱟᱜ, ᱪᱮᱫ ᱢᱚᱱᱮ ᱦᱩᱭᱩᱜ ᱠᱟᱱᱟ ᱱᱤᱛᱚᱜ ᱚᱠᱛᱚ ᱨᱮ ᱥᱟᱱᱛᱟᱲ ᱥᱮ ᱟᱹᱫᱤᱵᱟᱹᱥᱤ ᱠᱚ ᱪᱮᱛᱟᱱ ᱚᱠᱟ ᱞᱮᱠᱟᱱᱟᱜ ᱱᱟᱦᱟᱪᱟᱨ ᱞᱮᱠᱟ ᱱᱚᱣᱟ ᱢᱚᱱᱮ ᱦᱩᱭᱩᱜ ᱠᱟᱱᱟ? ᱱᱚᱣᱟ ᱤᱫᱤ ᱠᱟᱛᱮ ᱫᱚ ᱡᱟᱦᱟᱸ ᱵᱩᱡᱷᱟᱹᱜ ᱠᱟᱱᱟ, ᱛᱮᱦᱮᱧ ᱡᱟᱦᱟᱸ ᱪᱷᱟᱛᱤᱠ ᱥᱮ ᱛᱩᱲᱩᱠ ᱠᱚ ᱥᱟᱶᱛᱮ ᱨᱟᱡᱽᱟᱹᱨᱤ ᱵᱟᱭᱟᱨ ᱠᱚ ᱡᱟᱦᱟᱸ ᱛᱮᱦᱮᱧ ᱠᱷᱮᱨᱣᱟᱞ ᱠᱚ ᱟᱵᱚ ᱥᱟᱱᱛᱟᱲ ᱟᱭᱳ ᱦᱚᱲ ᱪᱮᱛᱟᱱ ᱨᱮ ᱥᱮ ᱵᱟᱵᱟ ᱦᱚᱲ ᱪᱮᱛᱟᱱ ᱨᱮ ᱟᱹᱰᱤ ᱡᱳᱨ ᱞᱮᱠᱟ ᱱᱟᱦᱟᱪᱟᱨ ᱠᱚ ᱤᱭᱟᱹ ᱟᱠᱟᱫᱟ᱾ ᱡᱮᱢᱚᱱ ᱧᱮᱞ ᱟᱠᱟᱱᱟ ᱠᱚᱭᱮᱠ ᱫᱤᱱ ᱞᱟᱦᱟ ᱜᱮ ᱯᱤᱝᱲᱟᱹ ᱢᱩᱞᱩᱠ ᱨᱮ ᱢᱤᱫᱴᱟᱝ ᱤᱭᱟᱹ ᱛᱤᱨᱞᱟᱹ ᱜᱟᱶᱛᱟ ᱨᱤᱱᱤᱡ ᱟᱹᱭᱩᱨᱤᱭᱟᱹ ᱡᱟᱦᱟᱸᱭ ᱢᱟᱱᱚᱛᱟᱱ ᱥᱩᱢᱤᱫᱤ, ᱩᱱᱤ ᱦᱚᱸ ᱢᱤᱫᱴᱟᱝ ᱚᱸᱰᱮᱱᱤᱡ ᱵᱩᱛᱷ ᱥᱚᱵᱷᱟᱯᱚᱛᱤ ᱢᱤᱫᱴᱟᱝ ᱛᱤᱨᱞᱟᱹ ᱟᱭᱳᱣᱟᱜ ᱦᱚᱲᱢᱚ ᱨᱮ ᱛᱤ ᱛᱩᱞ ᱟᱠᱟᱫᱟᱭ᱾ ᱥᱟᱶᱛᱮ ᱡᱟᱦᱟᱸ ᱵᱚᱱ ᱧᱮᱞ ᱠᱮᱜᱼᱟ ᱢᱟᱞᱫᱟ ᱨᱮ ᱤᱭᱟᱹ ᱥᱩᱫᱤᱯ ᱴᱩᱰᱩᱣᱟᱜ, ᱡᱟᱦᱟᱸ ᱨᱚᱢᱮᱥ ᱠᱤᱥᱠᱩᱣᱟᱜ ᱫᱚᱠᱠᱷᱤᱱ ᱫᱤᱱᱟᱡᱽᱯᱩᱨ ᱨᱮ, ᱛᱮᱦᱮᱧ ᱯᱟᱯᱤᱭᱟ ᱢᱮᱰᱟᱢᱟᱜ, ᱛᱟᱨᱯᱚᱨ ᱡᱟᱦᱟᱸ ᱪᱷᱟᱛᱤᱠ ᱠᱚ ᱛᱮᱦᱮᱧ ᱤᱭᱟᱹ ᱡᱟᱦᱟᱸ 21 ᱚᱠᱴᱳᱵᱚᱨ ᱟᱞᱮ ᱱᱚᱣᱟ ᱥᱚᱵᱚᱝ ᱢᱩᱞᱩᱠ ᱩᱪᱤᱛᱯᱩᱨ ᱨᱮ ᱡᱟᱦᱟᱸ 12 ᱵᱚᱪᱷᱚᱨ ᱨᱤᱱᱤᱡ ᱠᱩᱲᱤ ᱜᱤᱫᱽᱨᱟᱹ ᱠᱚ ᱫᱷᱚᱨᱥᱚᱱ ᱟᱠᱟᱫᱮᱭᱟ᱾ ᱛᱟᱦᱞᱮ ᱱᱩᱠᱩᱣᱟᱜ ᱟᱹᱲᱤᱥ ᱵᱮᱡᱟᱨ ᱠᱚ ᱥᱚᱫᱚᱨᱮᱜᱼᱟ, ᱥᱟᱶᱛᱮ ᱟᱵᱚᱨᱮᱱ ᱤᱭᱟᱹ ᱟᱭᱳ ᱦᱚᱲ ᱠᱚ ᱪᱮᱛᱟᱱ ᱨᱮ ᱪᱤᱠᱟᱹ ᱞᱳᱵᱷ ᱞᱟᱞᱚᱪ ᱛᱮᱠᱚ ᱧᱮᱞᱮᱫ ᱠᱚᱣᱟ᱾ ᱱᱚᱝᱠᱟ ᱡᱩᱫᱤ ᱟᱵᱚ ᱢᱤᱫ ᱥᱟᱶᱛᱮ ᱵᱟᱵᱚ ᱛᱤᱸᱜᱩ ᱠᱮᱴᱮᱡᱚᱜᱼᱟ, ᱮᱴᱟᱜ ᱮᱴᱟᱜ ᱥᱚᱝᱜᱚᱴᱷᱚᱱ ᱠᱚ ᱡᱩᱫᱤ ᱡᱩᱢᱤᱫ ᱠᱟᱛᱮ ᱱᱚᱣᱟ ᱡᱩᱫᱤ ᱵᱟᱵᱚ ᱯᱨᱚᱛᱤᱨᱳᱫᱷ ᱫᱟᱲᱮᱭᱟᱜᱼᱟ ᱥᱮ ᱵᱟᱵᱚ ᱱᱤᱥᱯᱚᱛᱛᱤ ᱫᱟᱲᱮᱭᱟᱜᱼᱟ, ᱛᱟᱦᱚᱞᱮ ᱟᱭᱳ ᱦᱚᱲ ᱪᱮᱛᱟᱱ ᱨᱮᱫᱚ ᱱᱟᱦᱟᱪᱟᱨ ᱜᱮ ᱪᱟᱹᱞᱩᱜᱼᱟ᱾ ᱡᱟᱦᱟᱸᱭ ᱡᱟᱦᱟᱸ ᱚᱯᱷᱤᱥᱤᱭᱟᱞᱤ ᱠᱚ ᱠᱟᱹᱢᱤ ᱠᱟᱱᱟ, ᱩᱱᱠᱩ ᱦᱚᱸ ᱠᱤᱱᱛᱩ ᱱᱚᱝᱠᱟ ᱤᱭᱟᱹ ᱡᱟᱹᱛᱤ ᱵᱤᱫᱽᱫᱮᱥ ᱥᱮ ᱡᱟᱹᱛᱤ ᱵᱤᱫᱽᱫᱨᱳᱦ ᱨᱚᱲ ᱫᱚᱠᱚ ᱟᱸᱡᱚᱢᱟ᱾ ᱟᱪᱪᱷᱟ, ᱛᱮᱦᱮᱧᱟᱜ ᱱᱚᱣᱟ ᱥᱟᱹᱨᱤ ᱱᱤᱭᱩᱡᱽ ᱛᱟᱞᱟᱛᱮ ᱡᱟᱦᱟᱸᱭ ᱠᱚᱠᱚ ᱧᱮᱞ ᱮᱫᱟ ᱥᱮᱠᱚ ᱟᱸᱡᱚᱢ ᱮᱫᱟ, ᱱᱩᱠᱩ ᱴᱷᱮᱱ ᱚᱠᱟ ᱠᱟᱛᱷᱟ ᱟᱢᱮᱢ ᱞᱟᱹᱭ ᱥᱚᱫᱚᱨᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱢᱤᱫᱴᱟᱝ ᱯᱟᱨᱜᱟᱱᱟ ᱞᱮᱠᱟᱛᱮ? ᱛᱮᱦᱮᱧ ᱱᱚᱣᱟ ᱤᱫᱤ ᱠᱟᱛᱮ ᱟᱹᱰᱤ ᱜᱟᱱ ᱫᱩᱠ ᱵᱮᱡᱟᱨᱤᱧ ᱥᱚᱫᱚᱨᱮᱜᱼᱟ᱾ ᱛᱮᱦᱮᱧ ᱱᱚᱰᱮ ᱯᱟᱯᱤᱭᱟ ᱢᱟᱱᱰᱤ ᱫᱚ ᱵᱟᱝᱟ, ᱚᱞ ᱣᱟᱨᱞᱰ ᱨᱮ ᱡᱟᱦᱟᱸᱭ ᱜᱮᱠᱚ ᱧᱮᱞᱟ, ᱱᱚᱣᱟ ᱨᱮᱭᱟᱜ ᱢᱤᱫᱴᱟᱝ ᱯᱨᱚᱛᱤᱠᱟᱨ ᱫᱚᱨᱠᱟᱨ, ᱯᱨᱚᱛᱤᱨᱳᱫᱷ ᱫᱚᱨᱠᱟᱨ᱾ ᱚᱱᱟ ᱠᱷᱟᱹᱛᱤᱨ ᱜᱮ ᱡᱟᱦᱟᱸᱭ ᱥᱚᱝᱜᱚᱴᱷᱚᱱ ᱠᱚ ᱢᱮᱱᱟᱜ ᱠᱚᱣᱟ ᱮᱴᱟᱜ ᱮᱴᱟᱜ ᱨᱮ, ᱩᱱᱠᱩ ᱠᱚ ᱱᱮᱦᱚᱨ ᱥᱟᱺᱦᱤᱡ ᱤᱧ ᱫᱩ ᱫᱮᱞᱟ ᱟᱠᱚ ᱠᱟᱱᱟ, ᱫᱮᱞᱟ ᱵᱚᱭᱦᱟ ᱦᱤᱡᱩᱜ ᱛᱟᱵᱚᱱ ᱯᱮ, ᱱᱚᱣᱟ ᱵᱤᱨᱩᱫᱽ ᱨᱮ ᱞᱟᱹᱲᱦᱟᱹᱭ ᱨᱮᱵᱚᱱ ᱟᱬᱜᱚ ᱞᱮᱱ ᱜᱮ ᱢᱚᱭᱫᱟᱱ ᱨᱮ᱾ ᱟᱹᱰᱤ ᱜᱟᱱ ᱦᱩᱭ ᱠᱟᱱᱟ, ᱦᱮᱸ, ᱱᱟᱦᱟᱪᱟᱨ ᱟᱹᱰᱤ ᱜᱟᱱ ᱦᱩᱭ ᱠᱟᱱᱟ, ᱨᱚᱰᱚᱡ ᱠᱚᱪᱞᱚᱱ ᱟᱫᱚ ᱵᱟᱝᱟ᱾ ᱡᱷᱚᱛᱚ ᱦᱚᱲᱛᱮ ᱛᱤᱨᱮ ᱛᱤ ᱫᱚᱦᱚ ᱠᱟᱛᱮ ᱱᱚᱣᱟ ᱞᱟᱹᱲᱦᱟᱹᱭ, ᱡᱟᱹᱛᱤ ᱨᱮᱭᱟᱜ ᱥᱮᱱᱴᱤᱢᱮᱱᱴ ᱨᱮᱭᱟᱜ ᱞᱟᱹᱲᱦᱟᱹᱭ ᱨᱮᱵᱚᱱ ᱞᱟᱦᱟ ᱦᱤᱡᱩᱜ ᱢᱟ᱾ ᱟᱪᱪᱷᱟ, ᱴᱷᱤᱠ ᱜᱮᱭᱟ ᱜᱚᱝᱠᱮ, ᱛᱟᱦᱚᱞᱮ ᱱᱤᱝᱠᱟᱹ ᱜᱮ ᱱᱤᱭᱟᱹ ᱦᱟᱹᱵᱤᱡ ᱫᱚ᱾ ᱦᱮᱸ, ᱛᱚ ᱱᱚᱣᱟ ᱤᱫᱤ ᱠᱟᱛᱮ, ᱦᱮᱸ, ᱦᱮᱞᱳ᱾ ᱦᱮᱸ᱾ ᱱᱚᱣᱟ ᱤᱫᱤ ᱠᱟᱛᱮ ᱡᱟᱦᱟᱸ 28 ᱛᱟᱹᱨᱤᱠᱷ ᱠᱷᱚᱲᱜᱚᱯᱩᱨ ᱛᱚᱞᱞᱟᱴ ᱛᱟᱹᱨᱤ ᱠᱷᱚᱱ ᱱᱟᱨᱟᱭᱚᱱᱜᱚᱲ ᱨᱮ ᱜᱟᱞᱢᱟᱨᱟᱣ ᱢᱮᱱᱟᱜᱼᱟ, ᱢᱩᱞᱩᱠ ᱯᱟᱨᱜᱟᱱᱟ ᱠᱚ ᱟᱛᱮ, ᱠᱷᱚᱲᱜᱚᱯᱩᱨ ᱛᱚᱞᱞᱟᱴ ᱨᱤᱱ ᱡᱟᱦᱟᱸ ᱢᱩᱞᱩᱠ ᱯᱟᱨᱜᱟᱱᱟ ᱠᱚ ᱢᱮᱱᱟᱜ ᱠᱚᱣᱟ, ᱚᱱᱟ ᱥᱟᱶᱛᱮ 30 ᱛᱟᱹᱨᱤᱠᱷ ᱢᱤᱫᱴᱮᱱ ᱯᱷᱤᱡᱤᱠᱮᱞ ᱢᱤᱫᱴᱮᱱ ᱢᱤᱴᱤᱝ ᱞᱤᱧ ᱦᱚᱦᱚ ᱟᱠᱟᱫᱟ᱾ ᱟᱨ 31, ᱢᱟᱱᱮ 1 ᱛᱟᱹᱨᱤᱠᱷ ᱡᱟᱦᱟᱸ ᱜᱩᱜᱩᱞ ᱢᱤᱴ ᱞᱤᱧ ᱫᱚᱦᱚᱭᱮᱫᱼᱟ ᱦᱟᱸᱜ᱾ ᱟᱪᱪᱷᱟ᱾ ᱡᱟᱦᱟᱸ ᱫᱚ ᱥᱚᱵᱚᱜ ᱢᱩᱞᱩᱠ ᱯᱟᱦᱴᱟ ᱠᱷᱚᱱ ᱡᱷᱚᱛᱚ ᱜᱮᱞᱤᱧ ᱱᱮᱦᱚᱨ ᱟᱠᱚ ᱠᱟᱱᱟ ᱦᱤᱡᱩᱜ ᱞᱟᱹᱜᱤᱫ᱾ ᱵᱟᱸᱠᱩᱲᱟ ᱡᱮᱞᱟ ᱨᱟᱱᱤᱵᱟᱸᱫᱷ ᱵᱞᱚᱠ ᱱᱟᱨᱟᱱᱯᱩᱨ ᱟᱛᱳ ᱨᱮ ᱯᱤᱮᱱᱯᱤ ᱥᱟᱶᱛᱟ ᱵᱷᱟᱹᱞᱟᱹᱭ ᱜᱟᱶᱛᱟᱣᱟᱜ ᱠᱩᱨᱩᱢᱩᱴᱩ ᱛᱮ 44 ᱥᱮᱨᱢᱟ ᱯᱩᱨᱟᱹᱣ ᱯᱷᱩᱴᱵᱚᱞ ᱠᱷᱮᱞᱳᱰ ᱦᱮᱯᱨᱟᱣ ᱦᱩᱭᱮᱱᱟ᱾ ᱱᱮᱣᱛᱟ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱵᱟᱸᱠᱩᱲᱟ ᱡᱮᱞᱟ ᱯᱚᱨᱤᱥᱚᱫᱽ ᱢᱮᱢᱵᱟᱨ ᱢᱟᱹᱱ ᱪᱤᱛᱛᱚ ᱨᱚᱧᱡᱚᱱ ᱢᱟᱦᱟᱛᱚ, ᱨᱩᱫᱽᱲᱟ ᱜᱨᱟᱢ ᱯᱚᱧᱪᱟᱭᱮᱛ ᱯᱨᱚᱫᱷᱟᱱ ᱢᱟᱹᱱᱤᱡ ᱪᱚᱢᱯᱟ ᱵᱟᱥᱠᱮ᱾ ᱠᱷᱮᱞᱳᱰ ᱨᱮ ᱯᱳᱭᱞᱳ ᱛᱟᱞᱰᱟᱝ ᱨᱮ ᱯᱷᱩᱴᱵᱚᱞ ᱴᱤᱢ, ᱫᱚᱥᱟᱨ ᱥᱟᱨ ᱥᱟᱹᱜᱩᱱ ᱜᱟᱶᱛᱟ ᱵᱮᱴᱷᱚᱞᱟ ᱟᱨ ᱥᱮᱢᱤ ᱯᱷᱟᱭᱱᱟᱞᱤᱥᱴ ᱞᱮᱠᱟᱛᱮ ᱮᱥᱰᱤᱮᱢ ᱯᱷᱩᱴᱵᱚᱞ ᱴᱤᱢ ᱥᱩᱠᱞᱟ ᱟᱨ ᱠᱚᱢᱚ ᱦᱟᱹᱞᱤ ᱦᱟᱹᱲᱭᱟᱹᱨ ᱜᱟᱶᱛᱟ ᱱᱩᱠᱩ ᱥᱤᱨᱯᱟᱹ ᱠᱚ ᱦᱟᱢᱮᱴ ᱠᱮᱫᱟ᱾ ᱥᱟᱹᱨᱤ ᱱᱤᱭᱩᱡᱽ ᱠᱷᱚᱵᱚᱨᱤᱭᱟᱹ ᱢᱟᱹᱱ ᱠᱷᱚᱠᱚᱱ ᱴᱩᱰᱩ ᱱᱚᱣᱟ ᱵᱟᱨᱮᱛᱮ ᱯᱟᱨᱥᱮᱛ ᱨᱚᱵᱤᱞᱳᱪᱚᱱ ᱴᱩᱰᱩ ᱥᱟᱶᱛᱮᱭ ᱨᱚᱯᱚᱲ ᱞᱮᱱᱟ᱾ ᱫᱮᱞᱟ ᱵᱚᱱ ᱟᱸᱡᱚᱢ ᱞᱮᱜᱮ᱾ ᱱᱚᱜᱼᱚᱭ ᱡᱮ ᱱᱚᱰᱮ ᱯᱷᱩᱴᱵᱚᱞ ᱠᱷᱮᱞ ᱞᱮ ᱧᱮᱞ ᱠᱮᱜᱼᱟ, ᱯᱮ ᱫᱤᱱ ᱫᱷᱚᱨᱮ ᱦᱩᱭᱩᱜ ᱠᱟᱱᱟ, ᱛᱚ ᱱᱚᱣᱟ ᱚᱠᱚᱭᱮ ᱥᱟᱹᱦᱤ ᱡᱩᱦᱤ ᱟᱠᱟᱫ ᱛᱟᱦᱮᱸᱫ? ᱱᱚᱣᱟ ᱫᱚᱭ ᱥᱟᱹᱦᱤ ᱡᱩᱦᱤ ᱟᱠᱟᱫᱟ ᱯᱤᱮᱱᱯᱤ ᱥᱟᱶᱛᱟ ᱵᱷᱟᱹᱞᱟᱹᱭ ᱜᱟᱶᱛᱟ᱾ ᱚ, ᱟᱪᱪᱷᱟ, ᱱᱚᱣᱟ ᱫᱚ ᱠᱤ ᱯᱨᱚᱛᱤ ᱥᱮᱨᱢᱟ ᱜᱮ ᱥᱟᱹᱦᱤ ᱡᱩᱦᱤᱭᱟ? ᱦᱮᱸ, ᱱᱚᱣᱟ ᱫᱚ ᱡᱟᱣ ᱥᱮᱨᱢᱟ ᱜᱮ ᱥᱟᱹᱦᱤ ᱡᱩᱦᱤᱜᱼᱟ᱾ ᱵᱟᱝᱞᱟ ᱰᱮᱴ ᱛᱮᱫᱚ ᱦᱩᱭᱩᱜ ᱠᱟᱱᱟ 5, 6, 7 ᱚᱜᱨᱟᱭᱚᱱ, ᱟᱨ ᱤᱝᱨᱮᱡᱤ ᱫᱚ ᱱᱚᱜᱼᱚᱭ ᱱᱚᱵᱷᱮᱢᱵᱚᱨ ᱨᱮᱱᱟᱜ 22, 23, 24 ᱱᱤᱝᱠᱟᱹ ᱜᱮ ᱯᱟᱲᱟᱜᱼᱟ᱾ ᱱᱮᱥ ᱫᱚ ᱱᱚᱣᱟ ᱫᱚ ᱠᱚᱱᱴᱤᱱᱤᱭᱩ 44 ᱵᱚᱪᱷᱚᱨ, ᱢᱮᱱᱫᱚ 44 ᱥᱮᱨᱢᱟ ᱯᱩᱨᱟᱹᱣ ᱵᱚᱞ ᱮᱱᱮᱡ ᱦᱮᱯᱨᱟᱣ ᱠᱟᱱᱟ᱾ ᱟᱨ ᱱᱚᱣᱟ ᱠᱷᱮᱞ ᱫᱚ ᱪᱮᱫ ᱞᱮᱠᱟ ᱠᱟᱛᱮ ᱫᱟᱣ ᱧᱟᱢᱚᱜᱼᱟ? ᱱᱚᱣᱟ ᱠᱷᱮᱞ ᱫᱚ 44 ᱵᱚᱪᱷᱚᱨ ᱯᱩᱨᱛᱤ ᱠᱟᱱᱟ ᱛᱚ, ᱦᱮᱸ᱾ ᱱᱚᱣᱟ ᱨᱮᱫᱚ ᱠᱳᱱᱳ ᱯᱟᱢᱯᱞᱮᱴ ᱠᱚᱫᱚ ᱪᱮᱫ ᱦᱚᱸ ᱵᱟᱝ ᱪᱷᱟᱯᱟᱜᱼᱟ᱾ ᱨᱟᱹᱥᱠᱟᱹ ᱛᱮ ᱩᱱᱠᱩ ᱫᱚᱞ ᱠᱚ ᱱᱤᱡᱮ ᱛᱮᱜᱮ ᱠᱷᱚᱵᱚᱨ ᱠᱚ ᱦᱟᱛᱟᱣ ᱠᱟᱛᱮ ᱱᱚᱣᱟ ᱠᱷᱮᱞ ᱦᱩᱭᱩᱜᱼᱟ ᱥᱮ ᱵᱟᱝ, ᱱᱚᱣᱟ ᱦᱚᱛᱮᱡ ᱛᱮ ᱠᱷᱚᱵᱚᱨ ᱠᱚ ᱦᱟᱛᱟᱣᱟ, ᱟᱠᱚ ᱟᱠᱚ ᱛᱮᱜᱮ ᱱᱚᱣᱟ ᱠᱷᱮᱞ ᱨᱮ ᱚᱝᱥᱚᱜᱨᱚᱦᱚᱱ ᱠᱚ ᱦᱟᱛᱟᱣᱟ᱾ ᱪᱮᱫᱟᱜ ᱥᱮ ᱱᱚᱣᱟ ᱰᱮᱴ ᱫᱚ ᱯᱷᱤᱠᱥᱰ ᱜᱮᱭᱟ, ᱱᱚᱣᱟ ᱰᱮᱴ ᱫᱚ ᱵᱟᱝ ᱦᱟᱱᱛᱮ ᱱᱟᱛᱮᱜᱼᱟ᱾ ᱟᱨ ᱡᱟᱣ ᱥᱮᱨᱢᱟ ᱜᱮ ᱱᱚᱝᱠᱟ ᱠᱟᱛᱮ ᱜᱮ ᱱᱚᱣᱟ ᱫᱚ ᱦᱩᱭ ᱦᱤᱡᱩᱜ ᱠᱟᱱᱟ, ᱱᱚᱣᱟ ᱨᱮᱫᱚ ᱠᱳᱱᱳ ᱯᱟᱢᱯᱞᱮᱴ ᱫᱚ ᱵᱟᱝ ᱟᱲᱟᱜᱚᱜᱼᱟ᱾ ᱥᱤᱨᱯᱟᱹ ᱞᱮᱠᱟ ᱛᱮᱫᱚ ᱱᱚᱣᱟ ᱪᱮᱫ ᱞᱮ ᱮᱢᱚᱜᱼᱟ ᱵᱟᱝᱞᱮ ᱮᱢᱚᱜᱼᱟ, ᱱᱚᱣᱟ ᱨᱮᱱᱟᱜ ᱪᱮᱫ ᱦᱚᱸ ᱩᱱᱠᱩ ᱵᱟᱲᱟᱭ ᱵᱟᱝ ᱥᱟᱱᱟ ᱠᱚᱣᱟ᱾ ᱦᱚᱭᱛᱳ ᱪᱮᱫ ᱨᱟᱹᱥᱠᱟᱹ ᱠᱚ ᱵᱩᱡᱽ ᱟᱠᱟᱫ ᱛᱮ ᱪᱚᱝ ᱱᱚᱰᱮ ᱟᱹᱰᱤ ᱥᱟᱺᱜᱤᱧ ᱥᱟᱺᱜᱤᱧ ᱨᱮᱱ ᱴᱤᱢ ᱠᱚ ᱦᱤᱡᱩᱜ ᱠᱟᱱᱟ, ᱦᱩᱜᱽᱞᱤ, ᱵᱚᱨᱫᱷᱚᱢᱟᱱ, ᱱᱚᱛᱮ ᱢᱮᱫᱽᱱᱟᱯᱩᱨ ᱠᱚᱨᱮᱱ ᱴᱤᱢ ᱠᱚ ᱦᱤᱡᱩᱜ ᱠᱟᱱᱟ, ᱱᱮᱥ ᱦᱚᱸᱠᱚ ᱛᱟᱦᱮᱸ ᱠᱟᱱ ᱜᱮᱭᱟ᱾ ᱟᱨ ᱱᱚᱜᱼᱚᱭ ᱚᱝᱥᱚᱜᱨᱚᱦᱚᱱᱮᱫ ᱜᱮᱭᱟ ᱠᱚ ᱟᱨ ᱠᱷᱮᱞ ᱫᱚ ᱟᱹᱰᱤ ᱢᱚᱡᱽ ᱠᱚ ᱠᱷᱮᱞ ᱤᱫᱤᱭᱮᱫᱟ᱾ ᱦᱮᱸ, ᱟᱢ ᱴᱷᱮᱱ ᱵᱟᱲᱟᱭᱮᱱᱟ ᱟᱹᱰᱤ ᱥᱟᱺᱜᱤᱧ ᱥᱟᱺᱜᱤᱧ ᱠᱷᱚᱱᱟᱜ ᱱᱚᱰᱮ ᱠᱷᱮᱞᱳᱰ ᱛᱟᱦᱞᱮ ᱠᱚ ᱦᱤᱡᱩᱜ ᱜᱮᱭᱟ, ᱵᱟᱝ? ᱦᱮᱸ, ᱦᱤᱡᱩᱜ ᱠᱟᱱ ᱜᱮᱭᱟ᱾ ᱟᱪᱪᱷᱟ, ᱟᱨ ᱱᱚᱰᱮ ᱥᱤᱨᱯᱟᱹ ᱞᱮᱠᱟ ᱛᱮᱫᱚ ᱪᱮᱫ ᱛᱟᱦᱮᱱᱟ? ᱱᱚᱰᱮ ᱫᱚ ᱥᱤᱨᱯᱟᱹ ᱞᱮᱠᱟ ᱛᱮᱫᱚ ᱜᱟᱶᱛᱟ ᱨᱮᱱ ᱢᱤᱫ ᱵᱟᱨ ᱢᱟᱨᱮ ᱯᱩᱨᱩᱫᱷᱩᱞ ᱠᱚ ᱡᱟᱦᱟᱸᱭ ᱠᱚ ᱱᱚᱣᱟ ᱫᱤᱥᱚᱢ ᱠᱷᱚᱱ ᱦᱟᱱᱟ ᱫᱤᱥᱚᱢ ᱠᱚ ᱥᱮᱱᱚᱜ ᱠᱟᱱᱟ, ᱩᱱᱠᱩ ᱧᱩᱛᱩᱢ ᱛᱮ ᱥᱨᱤᱛᱤ ᱴᱨᱚᱯᱷᱤ ᱞᱮᱠᱟᱛᱮ ᱛᱟᱦᱮᱱ ᱠᱟᱱᱟ᱾ ᱟᱨ ᱴᱨᱚᱯᱷᱤ ᱥᱟᱶᱛᱮ ᱵᱷᱮᱰᱟ ᱢᱮᱱᱟᱜ, ᱵᱷᱮᱰᱟ ᱮᱢᱟ ᱦᱩᱭᱩᱜ ᱠᱟᱱᱟ, ᱯᱩᱱᱭᱟᱹ ᱵᱷᱮᱰᱟ ᱟᱨ ᱯᱩᱱᱭᱟᱹ ᱴᱨᱚᱯᱷᱤ᱾ ᱟᱨ ᱛᱟᱨ ᱥᱟᱶᱛᱮ ᱛᱟᱦᱮᱱ ᱠᱟᱱᱟ ᱵᱮᱥᱴ ᱯᱨᱟᱭᱤᱡᱽ ᱞᱮᱠᱟᱛᱮ ᱥᱤᱞᱮᱠᱥᱚᱱ ᱦᱩᱭᱩᱜ ᱠᱟᱱᱟ᱾ ᱚᱱᱠᱟ ᱞᱮᱠᱟ ᱛᱮᱜᱮ ᱩᱱᱠᱩ ᱦᱚᱸ ᱵᱮᱥᱴ ᱢᱤᱫᱴᱟᱝ ᱵᱟᱨᱭᱟ ᱮᱢᱟ ᱠᱚ ᱦᱩᱭᱩᱜ ᱠᱟᱱᱟ᱾ ᱟᱪᱪᱷᱟ, ᱟᱪᱪᱷᱟ᱾ ᱟᱨ ᱱᱚᱣᱟ ᱠᱷᱮᱞ ᱫᱚ ᱛᱤᱱᱟᱹᱜ ᱴᱤᱢ ᱢᱚᱫᱽᱫᱷᱮ ᱨᱮ ᱛᱟᱦᱮᱱᱟ? ᱦᱮᱸ, ᱱᱚᱣᱟ ᱠᱷᱮᱞ ᱫᱚ 32 ᱴᱤᱢ ᱢᱚᱫᱽᱫᱷᱮ ᱨᱮ ᱥᱤᱢᱟᱵᱚᱫᱽᱫᱷᱚ ᱛᱟᱦᱮᱱᱟ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱱᱚᱜᱼᱚᱭ ᱡᱮ ᱱᱚᱜᱼᱚᱭ ᱯᱨᱚᱛᱤ ᱥᱮᱨᱢᱟ ᱜᱮ ᱱᱚᱝᱠᱟ ᱯᱮ ᱥᱟᱹᱦᱤᱡᱩᱜᱼᱟ, ᱟᱯᱮ ᱱᱚᱣᱟ ᱤᱫᱤ ᱠᱟᱛᱮ ᱮᱠᱴᱩ ᱪᱮᱫ ᱞᱮᱠᱟ ᱯᱮ ᱵᱩᱡᱟ, ᱥᱮ ᱮᱠᱴᱩ ᱡᱩᱫᱤᱢ ᱞᱟᱹᱭ ᱠᱮᱭᱟ ᱮᱸᱰᱮᱠᱷᱟᱱ ᱟᱞᱮ ᱦᱚᱸᱞᱮ ᱵᱩᱡᱽ ᱠᱮᱭᱟ᱾ ᱞᱟᱹᱭᱛᱮ ᱟᱞᱮ ᱢᱟ ᱢᱤᱫ ᱞᱮᱛᱟᱲ 44 ᱵᱚᱪᱷᱚᱨ ᱦᱩᱭᱩᱜ ᱠᱟᱱᱟ, 44 ᱥᱮᱨᱢᱟ᱾ ᱦᱮᱸ᱾ ᱱᱚᱜᱼᱚᱭ ᱡᱮ ᱥᱮᱫᱟᱭ ᱦᱟᱯᱲᱟᱢ ᱠᱚᱠᱚ ᱮᱛᱚᱦᱚᱵ ᱦᱚᱴᱚ ᱟᱠᱟᱫ ᱞᱮᱭᱟ, ᱟᱞᱮ ᱱᱤᱭᱟᱹ ᱯᱨᱚᱡᱚᱱᱢᱚ ᱞᱮ ᱞᱟᱜᱟ ᱤᱫᱤᱭᱮᱫᱟ ᱢᱤᱫ ᱞᱮᱛᱟᱲ᱾ ᱜᱚᱨᱚᱵᱽ ᱢᱟ ᱟᱹᱰᱤ, ᱛᱚᱵᱮ ᱱᱚᱣᱟ ᱜᱚᱨᱚᱵᱽ ᱱᱚᱝᱠᱟᱱ ᱵᱩᱡᱷᱟᱹᱜ ᱠᱟᱱᱟ ᱡᱮ ᱟᱞᱮᱭᱟᱜ ᱱᱚᱣᱟ ᱥᱟᱹᱦᱤ ᱡᱩᱦᱤ ᱛᱮ ᱧᱮᱞᱚᱜ ᱠᱟᱱᱟ ᱡᱮ ᱱᱚᱜᱼᱚ ᱱᱟ ᱮᱨᱤᱭᱟ ᱨᱮᱱ, ᱢᱮᱱ ᱜᱟᱱᱚᱜᱼᱟ ᱯᱩᱨᱟᱹ ᱴᱳᱴᱟᱞ ᱨᱟᱱᱤᱵᱟᱸᱫᱷ ᱵᱮᱞᱴ ᱨᱮᱱ ᱦᱚᱲ ᱟᱞᱮᱭᱟᱜ ᱱᱚᱣᱟ ᱥᱟᱹᱦᱤ ᱡᱩᱦᱤ ᱨᱮ ᱜᱚᱲᱚ ᱢᱮᱱᱟᱜ ᱠᱚᱣᱟ ᱟᱨ ᱩᱱᱠᱩᱣᱟᱜ ᱜᱚᱲᱚ ᱥᱚᱯᱚᱦᱚᱫ ᱱᱚᱝᱠᱟ ᱵᱷᱟᱵᱛᱮ ᱥᱟᱯᱳᱨᱴᱤᱝ ᱞᱮ ᱧᱟᱢ ᱮᱫᱟ᱾ ᱱᱚᱣᱟ ᱫᱚᱨᱥᱚᱠ ᱠᱚ ᱧᱮᱞ ᱠᱟᱛᱮ ᱥᱮ ᱟᱨᱦᱚᱸ ᱠᱷᱮᱞ ᱠᱚ ᱧᱮᱞ ᱠᱟᱛᱮ ᱟᱹᱰᱤ ᱜᱚᱨᱚᱵᱽ, ᱟᱹᱰᱤ ᱢᱟ ᱮᱱᱠᱷᱟᱱ ᱛᱮᱦᱮᱧ ᱫᱚ ᱱᱚᱝᱠᱟ ᱜᱮ, ᱥᱟᱱᱟᱢ ᱠᱚ ᱱᱟᱯᱟᱭ ᱵᱚᱱ ᱛᱟᱦᱮᱱ ᱢᱟ ᱟᱨ ᱥᱟᱹᱨᱤ ᱱᱤᱭᱩᱡᱽ ᱥᱟᱶᱛᱮ ᱵᱚᱱ ᱛᱟᱦᱮᱱ ᱢᱟ᱾